ᱥᱟᱱᱟᱢ ᱠᱚ ᱡᱚᱦᱟᱨ᱾ ᱛᱮᱦᱮᱧ ᱫᱚ ᱮᱨᱚᱜ ᱵᱚᱸᱜᱟ ᱤᱫᱤ ᱠᱟᱛᱮ ᱵᱚᱱ ᱵᱟᱰᱟᱭ ᱡᱚᱝᱟ᱾ ᱮᱨᱚᱜ ᱵᱚᱸᱜᱟ ᱫᱚ ᱛᱤᱥ ᱵᱚᱱ ᱵᱚᱸᱜᱟᱭᱟ, ᱪᱮᱫ ᱠᱷᱟᱹᱛᱤᱨ ᱵᱚᱱ ᱵᱚᱸᱜᱟᱭᱟ, ᱚᱠᱚᱭ ᱠᱚᱵᱚᱱ ᱵᱚᱸᱜᱟ ᱵᱩᱨᱩ ᱟᱠᱚᱣᱟ ᱟᱨ ᱚᱠᱟ ᱨᱮᱵᱚᱱ ᱵᱚᱸᱜᱟᱭᱟ, ᱥᱟᱱᱟᱢᱟᱜ ᱠᱟᱛᱷᱟ ᱱᱚᱣᱟ ᱵᱷᱤᱰᱤᱭᱳ ᱛᱟᱞᱟ ᱛᱮᱵᱚᱱ ᱵᱟᱰᱟᱭ ᱡᱚᱝᱟ᱾ ᱫᱮᱞᱟ ᱛᱚᱵᱮ ᱵᱷᱤᱰᱤᱭᱳ ᱵᱚᱱ ᱧᱮᱞ ᱞᱮᱜᱮ᱾ ᱮᱨᱚᱜ ᱵᱚᱸᱜᱟ᱾ ᱮᱨᱚᱜ ᱵᱚᱸᱜᱟ ᱥᱮ ᱫᱩᱞᱤᱭᱟᱹ ᱯᱩᱡᱟᱹ ᱫᱚ ᱪᱟᱹᱛ ᱵᱚᱸᱜᱟ ᱨᱮᱱᱟᱜ ᱢᱩᱞᱩᱜ 5 ᱢᱟᱦᱟ ᱠᱷᱚᱱ ᱠᱩᱱᱟᱹᱢᱤ ᱫᱷᱟᱹᱵᱤᱡ ᱨᱮᱵᱚᱱ ᱵᱚᱸᱜᱟᱭᱟ᱾ ᱱᱚᱣᱟ ᱵᱚᱸᱜᱟ ᱫᱚ ᱡᱟᱦᱮᱨ ᱛᱷᱟᱱ ᱨᱤᱱ ᱵᱚᱸᱜᱟ ᱠᱚᱜᱮ ᱵᱚᱱ ᱵᱚᱸᱜᱟ ᱟᱠᱚᱣᱟ ᱮᱨᱚᱜ ᱵᱚᱸᱜᱟ ᱧᱩᱛᱩᱢ ᱛᱮ᱾ ᱮᱨᱚᱜ ᱥᱤᱢ ᱵᱟᱝ ᱵᱚᱸᱜᱟ ᱨᱮ ᱪᱟᱹᱥᱤ ᱦᱚᱲ ᱠᱚ ᱵᱟᱹᱫᱽ ᱨᱮ ᱤᱛᱟᱹ ᱨᱟᱹᱱᱩ ᱵᱟᱝ ᱠᱚ ᱮᱨ ᱞᱟᱹᱴᱩᱭᱟ᱾ ᱱᱮᱰᱟ ᱞᱟᱦᱟ ᱦᱤᱞᱚᱜ ᱱᱟᱭᱠᱮ ᱮᱨᱟ ᱥᱟᱶᱛᱮ ᱟᱹᱛᱩ ᱦᱚᱲ ᱠᱚ ᱜᱮᱡ ᱜᱩᱨᱤᱡ ᱛᱤᱠᱤ ᱥᱚᱵᱚᱫᱟ᱾ ᱱᱮᱰᱟ ᱫᱤᱱ ᱨᱮ ᱱᱟᱭᱠᱮ ᱦᱟᱲᱟᱢ ᱟᱡᱟᱜ ᱵᱚᱸᱜᱟ ᱥᱟᱢᱟᱱ ᱠᱚ ᱱᱟᱣᱟ ᱦᱟᱴᱟᱜ ᱨᱮ ᱥᱟᱡᱟᱣ ᱠᱟᱛᱮ ᱠᱚᱧᱮ ᱫᱷᱟᱨᱮ ᱨᱮ ᱦᱮᱨᱢᱮᱫ ᱠᱟᱛᱮ ᱡᱚᱡᱚᱢ ᱛᱤ ᱨᱮ ᱞᱚᱴᱟ ᱫᱟᱜ ᱥᱟᱵ ᱠᱟᱛᱮ ᱥᱟᱹᱜᱩᱱ ᱥᱩᱯᱟᱹᱲᱤ ᱜᱚᱜᱚ ᱠᱚᱲᱟ ᱜᱤᱫᱽᱨᱟᱹ ᱟᱨ ᱟᱹᱛᱩ ᱦᱚᱲ ᱟᱛᱮ ᱡᱟᱦᱮᱨ ᱛᱷᱟᱱ ᱛᱮᱠᱚ ᱪᱟᱞᱟᱜᱼᱟ᱾ ᱱᱟᱭᱠᱮ ᱦᱟᱲᱟᱢ ᱵᱚᱸᱜᱟ ᱛᱷᱟᱱ ᱠᱚᱨᱮ ᱜᱮᱡ ᱜᱩᱨᱤᱡ ᱠᱟᱛᱮ ᱚᱱᱟ ᱛᱟᱭᱚᱢ ᱫᱷᱚᱨᱚᱢ ᱧᱩᱛᱩᱢ ᱡᱩᱨᱟᱹ ᱥᱤᱸᱫᱩᱨ ᱯᱮ ᱴᱤᱰᱟᱹᱜ ᱮ ᱴᱤᱰᱟᱹᱜᱟ᱾ ᱚᱱᱟ ᱛᱟᱭᱚᱢ ᱡᱟᱦᱮᱨ ᱵᱚᱸᱜᱟᱭ ᱥᱮᱵᱟ ᱠᱚᱣᱟ᱾ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ ᱞᱟᱹᱜᱤᱫ ᱯᱮᱭᱟ ᱠᱷᱚᱸᱰ ᱦᱚᱞᱚᱝ ᱛᱮ ᱵᱮᱱᱟᱣᱟᱭ ᱟᱨ ᱚᱱᱟ ᱛᱟᱞᱟᱨᱮ ᱟᱫᱣᱟ ᱪᱟᱣᱞᱮ ᱯᱮ ᱫᱷᱟᱣ ᱠᱟᱛᱮ ᱪᱩᱨᱩᱡᱟᱭ᱾ ᱚᱱᱟ ᱛᱟᱭᱚᱢ ᱯᱮ ᱴᱤᱰᱟᱹᱜ ᱠᱟᱛᱮ ᱵᱚᱸᱜᱟ ᱧᱩᱛᱩᱢ ᱛᱮ ᱥᱤᱸᱫᱩᱨ ᱮ ᱴᱤᱰᱟᱹᱜᱟ᱾ ᱞᱟᱦᱟ ᱫᱚ ᱢᱟᱨᱟᱝ ᱵᱩᱨᱩ ᱧᱩᱛᱩᱢ ᱛᱮ ᱯᱩᱸᱰ ᱥᱤᱢ ᱟᱹᱛᱤᱧ ᱢᱟᱲᱟᱝ ᱮᱭᱟᱭ ᱟᱨ ᱮ ᱵᱟᱠᱷᱮᱬᱟ, ᱜᱚᱰᱟ ᱨᱮ ᱵᱟᱹᱫᱽ ᱨᱮ ᱤᱛᱟᱹ ᱨᱟᱹᱱᱩ ᱞᱮ ᱮᱨᱟ ᱪᱩᱨᱩᱡᱟ, ᱡᱷᱚᱛᱚ ᱜᱮ ᱚᱢᱚᱱ ᱯᱚᱴᱠᱚᱡᱟᱢ ᱜᱚᱸᱥᱟᱭ᱾ ᱚᱱᱠᱟ ᱜᱮ ᱡᱟᱦᱮᱨ ᱮᱨᱟ ᱫᱟᱲᱮ ᱦᱮᱲᱟᱜ ᱠᱟᱞᱚᱴ ᱟᱨ ᱢᱚᱬᱮ ᱠᱚ ᱛᱩᱨᱩᱭ ᱠᱚ ᱫᱟᱲᱮ ᱟᱨᱟᱜ ᱥᱟᱺᱰᱤ ᱟᱯᱟᱱ ᱟᱹᱯᱤᱱ ᱠᱷᱚᱸᱰ ᱨᱮ ᱟᱹᱛᱤᱧ ᱠᱚᱣᱟᱭ᱾ ᱦᱮᱲᱟᱜ ᱠᱟᱞᱚᱴ ᱦᱚᱴᱚᱜ ᱫᱚ ᱵᱟᱭ ᱜᱮᱫ ᱛᱚᱯᱟᱜᱟᱭ ᱟᱨ ᱠᱷᱚᱸᱰ ᱨᱮᱦᱚᱸ ᱵᱟᱭ ᱫᱚᱦᱚᱭᱟ᱾ ᱫᱟᱲᱮ ᱠᱚᱣᱟᱜ ᱵᱚᱦᱚᱜ ᱛᱮᱫ ᱠᱚᱫᱚ ᱱᱟᱭᱠᱮ ᱦᱟᱲᱟᱢ ᱮᱠᱞᱟ ᱜᱮ ᱥᱚᱲᱮ ᱠᱟᱛᱮ ᱡᱚᱢᱟᱭ ᱟᱨ ᱵᱟᱫ ᱵᱟᱹᱠᱤ ᱫᱚ ᱟᱹᱛᱩ ᱜᱟᱶᱞᱤ ᱥᱚᱲᱮ ᱠᱟᱛᱮ ᱠᱚ ᱡᱚᱢ ᱠᱚᱣᱟ᱾ ᱱᱚᱣᱟ ᱵᱚᱸᱜᱟ ᱫᱚ ᱠᱷᱟᱴᱚ ᱛᱮᱜᱮ ᱠᱚ ᱪᱟᱵᱟᱭᱟ᱾ ᱢᱟ ᱮᱱᱠᱷᱟᱱ ᱱᱚᱰᱮ ᱠᱷᱚᱱᱟᱜ ᱛᱤᱱᱟᱹᱜ ᱜᱟᱱ ᱵᱚᱱ ᱥᱮᱬᱟ ᱠᱮᱫᱟ, ᱟᱯᱟᱱ ᱟᱹᱯᱤᱱ ᱥᱮᱬᱟ ᱡᱚᱝ ᱛᱟᱵᱚᱱ ᱯᱮ᱾ ᱡᱚᱦᱟᱨ᱾